ᱠᱨᱩᱥ ᱨᱮᱭᱟᱜ ᱪᱤᱠᱷᱱᱟᱹ ᱵᱚᱱ ᱵᱮᱱᱟᱣᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱯᱨᱚᱵᱷᱩᱣᱟᱜ ᱠᱚᱭ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱢᱤᱡ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ, ᱚᱛ ᱨᱮᱦᱚᱸ ᱚᱱᱠᱟ ᱵᱟᱲᱮ ᱯᱩᱨᱟᱹᱜ ᱢᱟ᱾ ᱟᱞᱮᱭᱟᱜ ᱫᱤᱱᱟᱹᱢ ᱡᱚᱢᱟᱜ ᱫᱮ ᱛᱤᱦᱤᱧ ᱮᱢᱟᱞᱮᱢ, ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮᱭᱟᱜ ᱠᱟᱹᱭ ᱟᱠᱟᱫ ᱠᱚᱞᱮ ᱤᱠᱟᱹ ᱠᱟᱠᱚ ᱠᱟᱱᱟ, ᱟᱨ ᱵᱤᱰᱟᱹᱣ ᱨᱮ ᱟᱞᱚᱢ ᱥᱮᱴᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ᱾ ᱟᱢᱮᱱ᱾ ᱫᱩᱛᱟᱜ ᱡᱚᱦᱟᱨ᱾ ᱡᱚᱦᱟᱨ ᱮ ᱢᱟᱹᱨᱤᱭᱟᱹ, ᱥᱟᱹᱦᱟᱹᱭ ᱛᱮᱢ ᱯᱮᱨᱮᱡ ᱟᱠᱟᱱᱟ᱾ ᱯᱨᱚᱵᱷᱩ ᱟᱢ ᱥᱟᱶᱛᱮ ᱢᱮᱱᱟᱭᱟ᱾ ᱢᱟᱹᱭᱡᱤᱣ ᱠᱚ ᱢᱩᱫᱽ ᱨᱮᱫᱚ ᱟᱢᱜᱮᱢ ᱵᱷᱚᱨᱟᱱᱟ, ᱟᱨ ᱮ ᱵᱷᱚᱨᱟᱱ ᱜᱮᱭᱟ ᱟᱢᱟᱜ ᱠᱩᱠᱷᱤ ᱨᱮᱭᱟᱜ ᱡᱚ ᱡᱤᱥᱩ᱾ ᱮ ᱥᱚᱱᱚᱛ ᱢᱟᱹᱨᱤᱭᱟᱹ, ᱤᱥᱥᱚᱨ ᱨᱮᱱ ᱮᱸᱜᱟᱛ, ᱟᱞᱮ ᱠᱟᱹᱭ ᱦᱚᱲ ᱠᱚ ᱞᱟᱹᱜᱤᱫ ᱠᱚᱭ ᱢᱮ, ᱱᱤᱛ ᱟᱨ ᱟᱞᱮᱭᱟᱜ ᱜᱩᱡᱩᱜ ᱡᱚᱠᱷᱮᱡ᱾ ᱟᱢᱮᱱ᱾ ᱤᱥᱥᱚᱨᱟᱜ ᱥᱟᱨᱦᱟᱣ᱾ ᱵᱟᱵᱟ ᱟᱨ ᱦᱚᱯᱚᱱ ᱟᱨ ᱥᱚᱱᱚᱛ ᱟᱛᱢᱟᱣᱟᱜ ᱢᱚᱦᱤᱢᱟ ᱦᱩᱭᱩᱜ ᱢᱟ᱾ ᱪᱮᱫ ᱞᱮᱠᱟ ᱮᱛᱚᱦᱚᱵ ᱨᱮ ᱛᱟᱦᱮᱸ ᱠᱟᱱᱟ, ᱱᱤᱛ ᱦᱚᱸ ᱦᱩᱭᱩᱜ ᱠᱟᱱᱟ, ᱟᱨ ᱡᱟᱭᱡᱩᱜᱽ ᱦᱟᱹᱵᱤᱡ ᱥᱤᱧ ᱥᱟᱹᱴᱩᱵ ᱛᱟᱦᱮᱱᱟ᱾ ᱟᱢᱮᱱ᱾ ᱯᱨᱮᱨᱤᱛ ᱠᱚᱣᱟᱜ ᱯᱟᱹᱛᱭᱟᱹᱣ ᱠᱟᱛᱷᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ, ᱥᱟᱱᱟᱢ ᱫᱟᱲᱮᱭᱟᱱ ᱤᱥᱥᱚᱨ ᱵᱟᱵᱟ ᱟᱨ ᱩᱱᱤ ᱨᱮᱱ ᱮᱠᱟᱯᱩᱛ ᱦᱚᱯᱚᱱ, ᱟᱵᱚᱨᱮᱱ ᱯᱨᱚᱵᱷᱩ ᱡᱤᱥᱩ ᱠᱨᱤᱥ ᱨᱮᱧ ᱯᱟᱹᱛᱭᱟᱹᱣ ᱟᱠᱟᱱᱟ᱾ ᱚᱱᱮ ᱩᱱᱤ ᱥᱚᱱᱚᱛ ᱟᱛᱢᱟ ᱛᱮᱭ ᱜᱟᱲᱦᱟᱣ ᱞᱮᱱ ᱟᱨ ᱰᱟᱺᱜᱩᱣᱟᱹ ᱢᱟᱹᱨᱤᱭᱟᱹ ᱠᱷᱚᱱᱮ ᱡᱟᱱᱟᱢ ᱞᱮᱱ, ᱯᱚᱱᱛᱩᱥ ᱯᱤᱞᱟᱛᱩᱥ ᱡᱚᱠᱷᱮᱡ ᱫᱩᱠᱮ ᱥᱟᱦᱟᱣ ᱞᱮᱫ, ᱠᱩᱨᱩᱥ ᱚᱪᱚ ᱞᱮᱱ, ᱜᱚᱡ ᱞᱮᱱ ᱟᱨᱮ ᱛᱚᱯᱟ ᱚᱪᱚ ᱞᱮᱱ, ᱯᱟᱛᱟᱞ ᱯᱩᱨᱤ ᱛᱮ ᱟᱬᱜᱚ ᱞᱮᱱ ᱟᱨ ᱯᱮ ᱢᱟᱦᱟ ᱦᱤᱞᱟᱹᱜ ᱨᱮ ᱜᱚᱡ ᱠᱚ ᱠᱷᱚᱱᱮ ᱵᱤᱨᱤᱫ ᱨᱩᱣᱟᱹᱲᱮᱱ, ᱥᱤᱨᱢᱟ ᱛᱮ ᱨᱟᱠᱟᱵ ᱮᱱ ᱟᱨ ᱥᱟᱱᱟᱢ ᱫᱟᱲᱮᱭᱟᱱ ᱤᱥᱥᱚᱨ ᱵᱟᱵᱟ ᱮᱛᱚᱢ ᱥᱮᱡ ᱨᱮᱭᱮ ᱫᱩᱲᱩᱵ ᱟᱠᱟᱱ᱾ ᱚᱸᱰᱮ ᱠᱷᱚᱱ ᱡᱤᱣᱤᱫ ᱟᱨ ᱜᱚᱡ ᱠᱚᱣᱟᱜ ᱵᱤᱪᱟᱹᱨ ᱞᱟᱹᱜᱤᱫ ᱮ ᱨᱩᱣᱟᱹᱲ ᱦᱤᱡᱩᱜᱼᱟ᱾ ᱥᱚᱱᱚᱛ ᱟᱛᱢᱟ, ᱥᱚᱱᱚᱛ ᱠᱟᱛᱷᱚᱞᱤᱠ ᱜᱤᱨᱡᱟᱹ, ᱥᱚᱱᱚᱛ ᱦᱚᱲ ᱠᱚᱣᱟᱜ ᱚᱝᱥᱚᱝ, ᱠᱟᱹᱭ ᱤᱠᱟᱹᱜ, ᱦᱚᱲᱢᱚ ᱵᱤᱨᱤᱫ ᱨᱩᱣᱟᱹᱲᱚᱜ ᱟᱨ ᱡᱟᱭᱡᱩᱜᱽ ᱡᱤᱭᱚᱱ ᱨᱮᱧ ᱯᱟᱹᱛᱭᱟᱹᱣ ᱟᱠᱟᱱᱟ᱾ ᱟᱢᱮᱱ᱾